बहुत ब्लॉगर माइनस। ᱥᱟᱱᱟᱢ ᱠᱚᱜᱮ ᱡᱚᱦᱟᱨ᱾ ᱟᱨ ᱢᱤᱫᱴᱟᱝ ᱱᱟᱣᱟ ᱵᱷᱤᱰᱤᱭᱳ ᱟᱛᱮ ᱟᱯᱮ ᱠᱚ ᱛᱟᱞᱟᱨᱤᱧ ᱦᱮᱡ ᱥᱮᱴᱮᱨ ᱮᱱᱟ, ᱤᱧ ᱜᱮ ᱢᱤᱭᱚᱛᱤ ᱦᱟᱸᱥᱫᱟ ᱚᱯᱷᱤᱥᱤᱭᱟᱞ᱾ ᱟᱫᱚ ᱱᱚᱜᱼᱚᱭ ᱢᱮᱫᱽᱱᱤᱯᱩᱨ ᱤᱧ ᱦᱮᱡ ᱟᱠᱟᱱᱟ, ᱢᱟᱹᱭ ᱛᱟᱠᱚ ᱚᱲᱟᱜ᱾ ᱟᱫᱚ ᱜᱳᱯ ᱯᱟᱨᱠ ᱞᱮ ᱪᱟᱞᱟᱜ ᱞᱟᱹᱜᱤᱫ, ᱯᱟᱨᱠ᱾ ᱱᱚᱰᱮ ᱩᱱᱤ ᱜᱚᱲᱚᱢ ᱠᱩᱲᱤᱭᱟᱜ ᱡᱚᱱᱢᱚ ᱫᱤᱱ ᱛᱟᱦᱮᱸ ᱠᱟᱱᱟ, ᱡᱚᱱᱢᱚ ᱫᱤᱱ ᱠᱮᱠ ᱠᱚ ᱜᱮᱫ ᱦᱩᱭᱱᱟ, ᱟᱫᱚ ᱡᱚᱢ ᱵᱟᱲᱟ ᱦᱩᱭᱱᱟ᱾ ᱟᱫᱚ ᱡᱚᱢ ᱵᱟᱲᱟ ᱠᱟᱛᱮ ᱠᱟᱹᱴᱤᱡ ᱥᱟᱡᱟᱣ ᱦᱚᱸ ᱫᱚᱨᱠᱟᱨ ᱠᱟᱱᱟ, ᱚᱱᱟᱛᱮ ᱟᱫᱚ ᱞᱮ ᱪᱟᱞᱟᱜ ᱠᱟᱱᱟ ᱱᱤᱛᱚᱜ ᱜᱳᱯ ᱯᱟᱨᱠ᱾ ᱚᱸᱰᱮ ᱪᱮᱫ ᱞᱮᱠᱟᱱ ᱯᱟᱨᱠ, ᱪᱚᱞᱚ ᱥᱟᱱᱟᱢ ᱠᱚ ᱛᱟᱦᱚᱞᱮ ᱧᱮᱞ ᱛᱟᱵᱚᱱᱟᱵᱚᱱ ᱚᱱᱟ ᱯᱟᱨᱠ ᱪᱮᱫ ᱞᱮᱠᱟᱱᱟ᱾ ᱟᱯᱮ ᱦᱚᱸ ᱤᱱᱟᱹ ᱫᱚ ᱛᱟᱭᱚᱢ ᱢᱟᱲᱟᱝ ᱯᱮ ᱦᱮᱡ ᱫᱟᱲᱮᱭᱟᱜᱼᱟ ᱟᱨ ᱱᱚᱣᱟ ᱯᱟᱨᱠ ᱯᱮ ᱫᱟᱬᱟ ᱤᱫᱤ ᱫᱟᱲᱮᱭᱟᱜᱼᱟ᱾ ᱛᱟᱦᱚᱞᱮ ᱪᱚᱞᱚ᱾ ᱱᱚᱜᱼᱚᱭ ᱡᱩᱛᱟᱹ ᱠᱚ ᱦᱚᱨᱚᱜ ᱮᱫᱟ᱾ ᱫᱮᱠᱷᱮ᱾ ᱱᱩᱠᱩ ᱛᱟᱭ ᱜᱟᱛᱮ, ᱦᱩᱸᱜᱩᱭ ᱜᱚᱲᱚᱢ ᱠᱩᱲᱤ ᱫᱚ, ᱦᱩᱸᱜᱩᱭ ᱧᱮᱞ ᱯᱮ᱾ ᱦᱩᱸᱜᱩᱭ᱾ ᱚᱱᱛᱮ ᱧᱚᱜ ᱛᱤᱸᱜᱩ ᱞᱮᱱ ᱢᱮ, ᱦᱟᱯᱮ ᱠᱟᱹᱴᱤᱡ ᱧᱮᱞ ᱞᱮ᱾ আমাকে তিনটা ভিডিওতে দেখা গেছে। ᱦᱩᱸᱜᱩᱭ ᱜᱚᱲᱚᱢ ᱠᱩᱲᱤ ᱫᱚ ᱟᱨ ᱱᱩᱠᱩ ᱫᱚ ᱟᱡ ᱨᱮᱱ ᱜᱟᱛᱮ ᱠᱟᱱᱟ ᱠᱚ᱾ ᱦᱮᱸ, ᱜᱟᱛᱮ ᱠᱟᱱᱟ ᱠᱚ᱾ ᱦᱮᱸ᱾ ᱜᱟᱛᱮ ᱠᱟᱱᱟ ᱠᱚ᱾ ᱪᱮᱫ ᱛᱟᱠᱚ ᱧᱩᱛᱩᱢ ᱞᱟᱹᱭ ᱢᱮ? ᱪᱮᱫ ᱛᱟᱠᱚ ᱧᱩᱛᱩᱢ? What is your name? ᱞᱟᱹᱭ ᱢᱮ, ᱟᱨ ᱞᱟᱹᱭ ᱛᱟᱭ ᱢᱮ ᱱᱤᱭᱟᱹ᱾ ᱚᱝᱠᱤᱛᱟ ᱫᱮ, ᱟᱨᱟᱛᱨᱤᱠᱟ ᱦᱚᱲ ᱟᱨ ᱢᱚᱯᱚᱨᱱᱟ ᱫᱟᱥ᱾ ᱦᱮᱸ, ᱟᱢᱟᱜ ᱧᱩᱛᱩᱢ ᱞᱟᱹᱭ ᱢᱮ᱾ ᱠᱚᱱᱤᱱᱤᱠᱟ ᱦᱟᱸᱥᱫᱟ᱾ ᱟᱨ ᱦᱩᱭ ᱟᱡ ᱫᱤᱫᱤ᱾ ᱥᱩᱯᱚᱨᱱᱟ ᱦᱟᱸᱥᱫᱟ᱾ ᱮᱭ, ᱟᱢ ᱫᱤᱫᱤᱭᱟᱜ ᱧᱩᱛᱩᱢ ᱪᱮᱫ ᱱᱟ? ᱥᱩᱯᱚᱨᱱᱟ ᱦᱟᱸᱥᱫᱟ᱾ ᱚ, ᱥᱩᱯᱚᱨᱱᱟ᱾ ᱡᱚᱦᱟᱨ ᱜᱮ᱾ ᱥᱩᱯᱚᱨᱱᱟ ᱦᱟᱸᱥᱫᱟ᱾ ᱮᱠᱴᱩ ᱡᱚᱞ ᱦᱟᱭ ᱱᱟ? ᱟᱫᱚ ᱦᱚᱸᱜᱼᱚᱭ ᱞᱮ ᱪᱟᱞᱟᱜ ᱠᱟᱱᱟ, ᱩᱰᱩᱠ ᱠᱟᱱᱟᱞᱮ, ᱯᱟᱨᱠ ᱞᱮ ᱪᱟᱞᱟᱜ ᱞᱟᱹᱜᱤᱫ᱾ ᱦᱚᱸᱜᱼᱚᱭ ᱱᱚᱝᱠᱟᱱ ᱵᱤᱞᱰᱤᱝ ᱞᱟᱦᱟᱛᱤᱧ ᱩᱫᱩᱜ ᱠᱟᱜ ᱯᱮᱭᱟ, ᱚᱱᱟ ᱫᱚ ᱦᱚᱨ ᱠᱟᱱᱟ ᱦᱚᱸᱜᱼᱚᱭ᱾ ᱛᱮᱦᱮᱧ ᱫᱚ ᱟᱞᱮ ᱞᱮ ᱦᱮᱡ ᱞᱮᱱᱟ ᱱᱩᱭ ᱠᱚᱱᱤᱱᱤᱠᱟ ᱦᱟᱜ ᱦᱟᱹᱛᱤ ᱵᱟᱲᱜᱮ ᱨᱮ ᱛᱩᱭᱩ ᱛᱟᱦᱮᱸ ᱠᱟᱱ ᱛᱟᱭᱟ᱾ ᱚᱱᱟ ᱛᱮᱞᱮ ᱦᱮᱡ ᱞᱮᱱᱟ᱾ ᱟᱨ ᱟᱞᱮ ᱵᱤᱴᱤ ᱪᱮᱫ ᱠᱚᱵᱤᱱ ᱡᱚᱢ ᱠᱮᱫᱟ? ᱟᱞᱮ ᱪᱮᱫ ᱠᱚᱞᱤᱧ ᱡᱚᱢ ᱠᱮᱜᱼᱟ? ᱤᱭᱟᱹ, ᱯᱷᱨᱟᱭᱤᱰ ᱨᱟᱭᱤᱥ ᱛᱟᱦᱮᱸ ᱠᱟᱱᱟ, ᱪᱤᱞᱤ ᱪᱤᱠᱮᱱ ᱫᱚ ᱵᱟᱝ ᱛᱟᱦᱮᱸ ᱠᱟᱱᱟ, ᱡᱤᱞ ᱩᱛᱩ ᱛᱟᱦᱮᱸ ᱠᱟᱱᱟ, ᱩᱲᱫ ᱫᱟᱠᱟ ᱛᱟᱦᱮᱸ ᱠᱟᱱᱟ, ᱫᱟᱹᱞ ᱛᱟᱦᱮᱸ ᱠᱟᱱᱟ, ᱪᱟᱴᱱᱤ ᱛᱟᱦᱮᱸ ᱠᱟᱱᱟ, ᱞᱟᱰᱩ ᱛᱟᱦᱮᱸ ᱠᱟᱱᱟ, ᱠᱮᱠ ᱛᱟᱦᱮᱸ ᱠᱟᱱᱟ, ᱯᱟᱯᱚᱲ ᱛᱟᱦᱮᱸ ᱠᱟᱱᱟ, ᱟᱨ ᱪᱮᱫ ᱛᱟᱦᱮᱸ ᱠᱟᱱᱟ? ᱟᱨ ᱫᱟᱜ᱾ ᱟᱨ ᱫᱟᱜ᱾ ᱟᱨ ᱤᱭᱟᱹ, ᱩᱱᱠᱩ ᱤᱪᱟᱹᱜ ᱦᱟᱹᱠᱩ, ᱤᱪᱟᱹᱜ ᱦᱟᱹᱠᱩ ᱨᱮ ᱯᱚᱴᱚᱞ ᱠᱚ ᱢᱮᱥᱟ ᱟᱠᱟᱫ ᱠᱚᱣᱟ᱾ ᱟᱨ ᱚᱱᱟ ᱱᱩᱭ ᱫᱚ ᱡᱟᱶᱟᱭ ᱠᱟᱱᱟᱭ, ᱟᱨ ᱡᱟᱶᱟᱭ ᱫᱚ ᱢᱮᱫᱤᱱᱤᱯᱩᱨ ᱨᱮᱜᱮ, ᱱᱚᱰᱮ ᱜᱮ ᱛᱟᱦᱮᱱᱟᱭ, ᱢᱮᱫᱤᱱᱤᱯᱩᱨ᱾ ᱦᱳᱭ᱾ ᱦᱳᱭ᱾ ᱟᱫᱚ ᱦᱮᱡ ᱟᱠᱟᱱᱟᱭ ᱱᱚᱰᱮ᱾ ᱛᱟᱦᱞᱮ ᱟᱫᱚ ᱞᱮ ᱪᱟᱞᱟᱣ ᱞᱮᱱ ᱜᱮ᱾ ᱛᱟᱦᱞᱮ ᱪᱚᱞᱚ ᱡᱟᱶᱟᱭ ᱵᱚᱱ ᱪᱟᱞᱟᱜᱼᱟ ᱠᱟᱹᱴᱤᱡ᱾ ᱦᱳᱭ, ᱟᱫᱚ ᱛᱟᱲᱟᱢ ᱠᱟᱫᱟᱞᱮ, ᱪᱟᱞᱟᱜ ᱠᱟᱱᱟᱞᱮ᱾ ᱟᱨ ᱱᱩᱭ ᱢᱟᱹᱭ ᱫᱚ, ᱱᱩᱭ ᱜᱤᱫᱽᱨᱟᱹ ᱜᱮ ᱡᱚᱱᱢᱚ ᱫᱤᱱ ᱛᱟᱦᱮᱸ ᱠᱟᱱᱟ᱾ ᱛᱟᱲᱟᱢ ᱛᱮᱫᱚ ᱟᱹᱰᱤ ᱜᱷᱟᱹᱲᱤᱡ ᱟᱵᱚ᱾ ᱟᱨ ᱴᱳᱴᱳ ᱞᱟᱹᱭᱟᱭ ᱢᱮᱥᱮ᱾ ᱱᱚᱜᱼᱚᱭ ᱜᱮᱴ ᱛᱟᱠᱚ, ᱱᱚᱝᱠᱟ ᱛᱮᱫᱚ ᱠᱚ ᱩᱰᱩᱠᱚᱜᱼᱟ᱾ ᱟᱨ ᱱᱩᱠᱩ ᱫᱚ ᱥᱤᱠᱩᱨᱤᱴᱤ ᱠᱟᱱ ᱛᱟᱠᱚᱣᱟ ᱦᱟᱸᱜ᱾ ᱩᱱᱤ ᱢᱟᱹᱭᱮ ᱛᱟᱲᱟᱢ ᱠᱟᱜᱼᱟ, ᱫᱚᱢᱮ ᱦᱟᱹᱭ ᱯᱷᱟᱹᱭ ᱪᱟᱞᱟᱣ ᱞᱟᱹᱜᱤᱫ᱾ ᱱᱚᱜᱼᱚᱭ ᱱᱩᱱᱟᱹᱜ ᱦᱚᱲ ᱞᱮ ᱪᱟᱜ ᱠᱟᱱᱟ, ᱞᱟᱭᱤᱱ ᱠᱟᱫᱟᱞᱮ᱾ ᱱᱚᱜᱼᱚᱭ ᱱᱚᱸᱰᱮ ᱫᱚ ᱜᱳᱯᱜᱚᱲ ᱤᱠᱳ ᱯᱟᱨᱠ᱾ ᱱᱚᱸᱰᱮ ᱫᱚ ᱴᱤᱠᱤᱴ ᱠᱟᱴᱟᱣ ᱦᱩᱭᱩᱜᱼᱟ᱾ ᱱᱚᱜᱼᱚᱭ ᱴᱤᱠᱤᱴ ᱠᱟᱣᱩᱱᱴᱟᱨ ᱱᱚᱸᱰᱮ ᱫᱚ᱾ ᱛᱤᱱᱟᱹᱜ ᱠᱟᱛᱮ ᱴᱤᱠᱤᱴ? ᱛᱤᱱᱟᱹᱜ ᱠᱟᱛᱮ ᱴᱤᱠᱤᱴ? 10 ᱴᱟᱠᱟ ᱠᱟᱛᱮ ᱱᱚᱸᱰᱮ᱾ খালটা আছে না, খালটা যে আছে না, ওই ওখানে জল পড়ছে সারাদিন? ᱱᱚᱜᱼᱚᱭ ᱠᱟᱴᱟᱣ ᱠᱮᱫᱟᱞᱮ, ᱟᱫᱚᱞᱮ ᱵᱚᱞᱚᱭᱮᱱᱟ, ᱱᱚᱭ ᱡᱚᱱ ᱞᱮ ᱦᱤᱡᱩᱜ ᱠᱟᱱᱟ᱾ ᱱᱚᱜᱼᱚᱭ ᱛᱟᱭᱚᱢ ᱥᱮᱫ ᱨᱮ ᱡᱷᱚᱛᱚ ᱢᱮᱱᱟᱜ ᱞᱮᱭᱟ᱾ ᱱᱚᱜᱼᱚ ᱱᱚᱝᱠᱟ᱾ ᱵᱟᱹᱧ ᱟᱹᱜᱩ ᱛᱚ ᱜᱟᱹᱰᱤ ᱫᱚᱦᱚ ᱡᱟᱭᱜᱟ, ᱵᱟᱭᱤᱠ ᱠᱚᱠᱚ ᱫᱚᱦᱚᱭᱟ᱾ ᱟᱨ ᱩᱱᱠᱩ ᱟᱞᱮ ᱨᱮᱱ ᱠᱚ ᱛᱟᱲᱟᱢ ᱠᱟᱫᱟ᱾ ᱚᱱᱟ ᱠᱚᱫᱚ ᱪᱟ ᱫᱚᱠᱟᱱ ᱠᱚ ᱠᱟᱱᱟ᱾ ᱱᱚᱜᱼᱚᱭ ᱥᱟᱡᱟᱣ ᱠᱟᱛᱮ ᱫᱟᱨᱮ ᱠᱚ ᱢᱮᱱᱟᱜᱼᱟ᱾ ᱞᱟᱹᱭ ᱢᱮ᱾ ᱱᱚᱜᱼᱚᱭ ᱱᱟ ᱡᱷᱟᱣ ᱫᱟᱨᱮ ᱠᱚᱞᱮ ᱧᱮᱞ ᱮᱫᱟ, ᱟᱠᱟᱥᱢᱚᱱᱤ ᱵᱟᱜᱟᱱ, ᱠᱟᱡᱩ ᱵᱟᱜᱟᱱ᱾ ᱟᱫᱚ ᱵᱟᱯᱮ ᱧᱮᱞ ᱟᱠᱟᱫᱟ? ᱱᱚᱣᱟ ᱫᱚ ᱵᱤᱨ ᱫᱤᱥᱚᱢ ᱦᱚᱲ᱾ ᱵᱤᱨ ᱫᱤᱥᱚᱢ ᱫᱚᱞᱮ ᱧᱮᱞ ᱟᱠᱟᱫ ᱵᱟ, ᱱᱚᱣᱟ ᱫᱚ ᱜᱳᱯ ᱯᱟᱨᱠ, ᱯᱟᱨᱠ ᱞᱮ ᱪᱟᱞᱟᱜ ᱠᱟᱱᱟ᱾ ᱟᱫᱚ ᱪᱟᱞᱟᱜ ᱦᱚᱨ ᱨᱮ ᱱᱚᱝᱠᱟ ᱩᱫᱽᱜᱟᱹᱨ ᱛᱮ ᱦᱟᱨᱮᱢ ᱜᱟᱨᱮᱢ ᱠᱟᱱᱟᱞᱮ ᱛᱟᱲᱟᱢ ᱛᱟᱲᱟᱢ ᱛᱮ᱾ ᱟᱫᱚ ᱧᱮᱞ ᱠᱟᱛᱮ ᱞᱮ ᱨᱩᱣᱟᱹᱲᱟ, ᱟᱫᱚ ᱪᱮᱫ᱾ ᱦᱟᱯᱮ, ᱱᱩᱠᱩ ᱜᱤᱫᱽᱨᱟᱹ ᱯᱷᱳᱴᱳ ᱠᱚᱠᱚ ᱛᱩᱞᱟᱹᱜ ᱠᱟᱱᱟ, ᱱᱤᱛᱚᱜ ᱦᱚᱸ ᱵᱟᱠᱚ ᱛᱩᱞᱟᱹᱜ, ᱚᱱᱟᱛᱮᱞᱮ ᱛᱤᱸᱜᱩ ᱟᱠᱟᱱᱟ, ᱟᱨ ᱫᱚᱢᱮ ᱜᱚᱨᱚᱢ ᱠᱟᱱᱟ᱾ মুখগুলা মোছ না, ঘামগুলা তোরা। আর একটু চকচক বেশি করবে গো। ᱱᱚᱜᱼᱚᱭ ᱛᱚᱨᱟᱝ ᱜᱮᱴ, ᱱᱩᱠᱤᱱ ᱫᱚ ᱜᱮᱴ ᱴᱷᱮᱱ ᱤᱭᱟᱹ, ᱩᱱᱠᱩ ᱤᱭᱟᱹ ᱵᱟᱠᱚ ᱛᱟᱦᱮᱱᱟ, ᱫᱟᱨᱚᱜᱟ, ᱚᱱᱟ ᱫᱟᱨᱚᱜᱟ ᱞᱮᱠᱟ ᱱᱚᱰᱮ ᱠᱚ ᱥᱤᱠᱩᱨᱤᱴᱤ, ᱩᱱᱠᱩ ᱠᱚ ᱥᱟᱡᱟᱣ ᱠᱟᱛᱮ ᱠᱚ ᱫᱩᱲᱩᱵ ᱛᱤᱸᱜᱩ ᱟᱠᱟᱱᱟ ᱵᱟᱨ ᱦᱚᱲ᱾ ᱟᱨ ᱚᱱᱟ ᱫᱚ ওটা হচ্ছে পুরোনো রাজার বিল্ডিং, সেই গোপগড়। ᱦᱳᱭ, ᱱᱚᱣᱟ ᱫᱚ ᱦᱟᱱᱮ ᱢᱟᱨᱮ ᱨᱟᱡᱟᱣᱟᱜ ᱵᱤᱞᱰᱤᱝ ᱛᱟᱦᱮᱸ ᱠᱟᱱᱟ ᱱᱚᱣᱟ ᱫᱚ᱾ ᱦᱚᱸᱜᱼᱚᱭ ᱡᱟᱦᱟᱸ ᱯᱮ ᱧᱮᱞ ᱮᱫᱟ, ᱨᱟᱡᱽᱯᱨᱟᱥᱟᱫᱽ᱾ ᱱᱚᱜᱼᱚᱭ ᱨᱟᱡᱽᱯᱨᱟᱥᱟᱫᱽ ᱱᱚᱰᱮ ᱛᱟᱦᱮᱸ ᱠᱟᱱᱟ᱾ ভেঙে গেছে, এখন নষ্ট হয়ে গেছে। ᱦᱮᱸ, ᱟᱫᱚ ᱱᱤᱛᱚᱜ ᱫᱚ ᱟᱫᱚ ᱨᱟᱹᱯᱩᱫ ᱟᱠᱟᱱᱟ, ᱟᱫᱚ ᱱᱤᱛᱚᱜ ᱫᱚ ᱱᱚᱥᱴᱚ ᱟᱠᱟᱱᱟ᱾ ᱟᱨ ᱦᱚᱸᱜᱼᱚᱭ ᱨᱟᱡᱽᱯᱨᱟᱥᱟᱫᱽ ᱱᱚᱰᱮ ᱫᱚ ᱱᱚᱝᱠᱟ ᱛᱟᱦᱮᱸ ᱠᱟᱱᱟ᱾ ᱟᱨ ᱦᱚᱸᱜᱼᱚᱭ ᱚᱱᱟ ᱠᱚᱫᱚ ᱚᱱᱮ ᱱᱚᱣᱟ ᱫᱚ ᱫᱩᱲᱩᱵ ᱡᱟᱭᱜᱟ ᱠᱟᱱᱟ ᱠᱚ, ᱟᱨ ᱠᱚ ᱱᱟᱣᱟ ᱠᱚ ᱵᱮᱱᱟᱣ ᱠᱟᱫᱟ ᱛᱚ, ᱟᱫᱚ ᱯᱟᱨᱠ ᱱᱚᱰᱮ ᱟᱹᱰᱤ ᱢᱟᱨᱟᱝ ᱡᱟᱭᱜᱟ ᱛᱟᱦᱮᱸ ᱠᱟᱱᱟ, ᱟᱫᱚ ᱚᱱᱟ ᱡᱟᱭᱜᱟ ᱨᱮᱜᱮ ᱱᱚᱝᱠᱟ ᱯᱟᱨᱠ ᱠᱚ ᱤᱭᱟᱹ ᱠᱟᱫᱟ, ᱢᱟᱱᱮ ᱵᱮᱱᱟᱣ ᱠᱟᱫᱟ ᱠᱚ᱾ ᱟᱫᱚ ᱫᱟᱬᱟᱱ ᱠᱚ ᱡᱟᱦᱟᱸᱭ ᱠᱚᱠᱚ ᱦᱤᱡᱩᱜᱼᱟ, ᱩᱱᱠᱩ ᱠᱚ ᱫᱩᱲᱩᱵᱼᱟ ᱚᱱᱟ ᱫᱷᱟᱨᱮ, ᱚᱱᱟ ᱞᱟᱹᱜᱤᱫ ᱚᱱᱟ ᱯᱟᱨᱠ ᱠᱟᱱᱟ᱾ ᱟᱨ ᱦᱚᱸᱜᱼᱚᱭ ᱜᱤᱫᱽᱨᱟᱹ ᱠᱚᱠᱚ ᱫᱳᱞᱮᱜᱼᱟ ᱚᱸᱰᱮ ᱫᱚ, ᱠᱷᱮᱞ ᱡᱟᱭᱜᱟ ᱠᱚ ᱢᱮᱱᱟᱜᱼᱟ ᱦᱚᱸᱜᱼᱚᱭ, ᱟᱨ ᱫᱟᱨᱮ ᱯᱟᱞᱟ ᱛᱮ ᱟᱹᱰᱤ ᱡᱟᱭᱜᱟ ᱜᱮ ᱢᱮᱱᱟᱜᱼᱟ᱾ ᱥᱟᱡᱟᱣ ᱠᱟᱫᱟ ᱠᱚ᱾ ᱟᱨ ᱚᱸᱰᱮ ᱫᱚ ᱫᱩᱲᱩᱵ ᱨᱮᱱᱟᱜ ᱡᱟᱭᱜᱟ ᱠᱟᱱᱟ᱾ ᱦᱚᱸᱜᱼᱚᱭ ᱫᱩᱲᱩᱵ ᱠᱟᱛᱮ ᱜᱤᱫᱽᱨᱟᱹ ᱠᱚ ᱠᱷᱮᱞ ᱠᱚ ᱟᱹᱜᱩ ᱟᱠᱟᱫ ᱠᱚ ᱛᱟᱠᱚᱣᱟ ᱱᱚᱸᱰᱮ᱾ ᱟᱨ ᱚᱸᱰᱮ ᱟᱹᱰᱤ ᱪᱚᱨᱚᱠ ᱫᱟᱨᱮ ᱢᱮᱱᱟᱜᱼᱟ᱾ ᱦᱚᱸᱜᱼᱚᱭ ᱪᱮᱫ ᱞᱮᱠᱟ ᱵᱤᱱ ᱵᱩᱡ ᱮᱫᱟ? ᱮᱭ, ᱪᱮᱫ ᱞᱮᱠᱟ ᱵᱤᱱ ᱵᱩᱡ ᱮᱫᱟ? ᱫᱟᱨᱩᱱ ᱥᱮ ᱮᱠᱫᱚᱢ ᱜᱮ᱾ ᱫᱟᱨᱩᱱ ᱮᱠᱫᱚᱢ᱾ ᱟᱹᱰᱤ ᱪᱷᱟᱴ ᱵᱤᱱ ᱵᱩᱡ ᱮᱫᱟ? ᱱᱩᱠᱤᱱ ᱠᱤᱱ ᱫᱩᱲᱩᱵ ᱠᱟᱱᱟ᱾ ᱮᱭ, ᱟᱹᱵᱤᱱ ᱪᱮᱫ ᱞᱮᱠᱟ ᱵᱤᱱ ᱵᱩᱡ ᱮᱫᱟ? ᱵᱷᱟᱜᱮ ᱜᱮ᱾ ᱵᱷᱟᱜᱮ ᱜᱮ? ᱦᱮᱸ᱾ ᱚ᱾ ᱪᱮᱫ? ᱜᱮᱰᱮᱭᱟᱜ ᱛᱮ ᱟᱹᱪᱩᱨᱚᱜ ᱤᱧ᱾ ᱜᱮᱰᱮᱭᱟᱜ ᱨᱮᱵᱤᱱ ᱫᱮᱡᱚᱜᱼᱟ? ᱦᱮᱸ? ᱟᱹᱰᱤ ᱪᱮᱦᱨᱟ ᱧᱮᱞᱚᱜ ᱠᱟᱱᱟ ᱱᱚᱣᱟ ᱫᱟᱨᱮ, ᱧᱮᱞ ᱛᱟᱵᱚᱱ ᱯᱮ᱾ ᱚ, ᱱᱩᱭ ᱫᱚ ᱡᱤᱨᱟᱯ ᱠᱟᱱᱟᱭ, ᱡᱤᱨᱟᱯ᱾ ᱡᱤᱨᱟᱯᱟᱜ ᱫᱮᱭᱟ ᱛᱮᱢ ᱟᱬᱜᱚᱱᱟ? ᱢᱟ, ᱟᱬᱜᱚᱱ ᱢᱮ᱾ ᱱᱩᱭ ᱫᱚ ᱡᱤᱨᱟᱯ ᱠᱟᱱᱟᱭ, ᱡᱤᱨᱟᱯᱟᱜ ᱫᱮᱭᱟ ᱨᱮ ᱡᱤᱠᱤ ᱟᱬᱜᱚᱱ ᱠᱟᱱᱟᱭ᱾ ᱦᱮᱸ, ᱱᱩᱠᱤᱱ ᱫᱚ ᱜᱮᱰᱮ ᱠᱟᱱᱟ ᱠᱤᱱ᱾ ᱢᱟ, ᱢᱟ, ᱫᱮᱡᱚᱜ ᱵᱤᱱ᱾ ᱢᱟ, ᱫᱮᱡᱚᱜ ᱵᱤᱱ᱾ ᱫᱮᱡᱚᱜ ᱵᱤᱱ᱾ ᱱᱩᱭ ᱴᱷᱮᱞᱟᱣ ᱦᱩᱭᱩᱜᱼᱟ ᱟᱨᱦᱚᱸ᱾ ᱤᱱᱟᱹᱜ ᱜᱮ ᱟᱫᱚ᱾ ᱚᱸᱰᱮ ᱦᱟᱹᱛᱤ᱾ ᱩᱱᱤ᱾ ᱟᱨ ᱦᱚᱸᱜᱼᱚᱭ ᱠᱷᱟᱹᱞᱤ ᱵᱤᱨ ᱟᱨ ᱵᱤᱨ ᱜᱮ᱾ ᱦᱳᱭ, ᱧᱮᱞ ᱯᱮ᱾ ᱥᱟᱜᱟᱫ ᱵᱟᱜᱟᱱ ᱤᱧ ᱫᱚ ᱵᱟᱹᱧ ᱵᱚᱞᱚᱱᱟ᱾ ᱪᱮᱫᱠᱟ ᱥᱟᱹᱲᱤ ᱨᱮ ᱞᱟᱴᱷᱟᱜ ᱠᱟᱱᱟ᱾ ᱦᱚᱸ, ᱚᱱᱟ ᱫᱚ ᱞᱟᱹᱭ ᱫᱟ ᱡᱩᱸᱭ ᱫᱟᱨᱮ ᱠᱟᱱᱟ᱾ ᱟᱯᱮ ᱞᱟᱹᱭ ᱯᱮ ᱥᱮ, ᱱᱚᱣᱟ ᱪᱮᱫ ᱫᱟᱨᱮ ᱠᱟᱱᱟ? ᱡᱩᱸᱭ ᱵᱟᱦᱟ ᱫᱟᱨᱮ ᱠᱟᱱᱟ ᱠᱤ? ᱤᱧᱟᱹᱜ ᱛᱚ ᱢᱚᱱᱮ ᱵᱟᱝ ᱦᱩᱭᱩᱜ ᱠᱟᱱᱟ ᱱᱚᱣᱟ ᱫᱚ ᱡᱩᱸᱭ ᱵᱟᱦᱟ ᱫᱟᱨᱮ ᱠᱟᱱᱟ᱾ ᱟᱨ ᱱᱩᱭ ᱞᱟᱹᱭ ᱫᱟ ᱵᱟᱦᱟᱜᱼᱟ ᱨᱟᱵᱟᱝ ᱫᱤᱱ᱾ ᱦᱮᱸ᱾ ᱫᱤᱫᱤ ᱞᱟᱹᱭ ᱫᱟᱭ ᱵᱟᱦᱟᱜᱼᱟ, ᱠᱤᱱᱛᱩ ᱵᱟᱝ ᱵᱟᱦᱟᱜᱼᱟ ᱤᱧᱟᱹᱜ ᱛᱚ ᱢᱚᱱᱮ ᱦᱩᱭᱩᱜ ᱠᱟᱱᱟ᱾ ᱱᱚᱣᱟ ᱫᱚᱠᱚ ᱜᱮᱫᱟ, ᱪᱷᱟᱸᱴᱟᱭᱟ᱾ ᱵᱷᱟᱜᱮ ᱜᱮ ᱵᱩᱡᱷᱟᱹᱜ ᱠᱟᱱᱟ᱾ ᱟᱯᱮ ᱦᱚᱸ ᱦᱤᱡᱩᱜ ᱛᱟᱵᱚᱱ ᱯᱮ ᱱᱚᱸᱰᱮ ᱫᱟᱬᱟᱱ᱾ ᱟᱫᱚ ᱪᱮᱫ ᱫᱚᱢᱮ ᱞᱟᱴᱟ ᱜᱮᱭᱟ, ᱢᱟᱱᱮ ᱠᱟᱹᱴᱤᱡ ᱠᱚ ᱯᱚᱨᱤᱥᱠᱟᱨ ᱞᱮᱠᱷᱟᱱ ᱵᱷᱟᱜᱮ ᱠᱚᱜᱼᱟ᱾ ᱟᱫᱚ ᱩᱱᱟᱹᱜ ᱫᱚ ᱱᱤᱛᱚᱜ ᱫᱚ ᱵᱟᱠᱚ ᱦᱤᱡᱩᱜᱼᱟ ᱛᱚ ᱦᱚᱲ, ᱚᱱᱟᱛᱮ ᱤᱭᱟᱹ ᱠᱟᱱᱟ᱾ ᱨᱟᱵᱟᱝ ᱫᱤᱱ ᱫᱚ ᱵᱷᱟᱜᱮ ᱜᱮ ᱦᱤᱡᱩᱜᱼᱟ᱾ ᱜᱳᱞᱟᱯ ᱵᱟᱜᱟᱱ ᱱᱤᱛᱚᱜ ᱫᱚ ᱵᱟᱦᱟ ᱩᱱᱟᱹᱜ ᱵᱟᱹᱱᱩᱜᱼᱟ᱾ ᱵᱟᱠᱚ ᱵᱚᱞᱚ ᱦᱚᱪᱚᱜᱼᱟ᱾ ᱱᱚᱸᱰᱮ ᱫᱚ? ᱜᱳᱞᱟᱯ ᱵᱟᱜᱟᱱ᱾ ᱱᱚᱸᱰᱮ ᱫᱚ ᱤᱠᱳ ᱯᱟᱨᱠ ᱨᱮᱱᱟᱜ ᱥᱚᱵᱷᱟ ᱠᱚᱠᱠᱷᱚ ᱛᱟᱠᱚ ᱱᱚᱸᱰᱮ ᱫᱚ᱾ ᱥᱚᱵᱷᱟ ᱦᱩᱭᱩᱜ ᱛᱟᱠᱚᱣᱟ᱾ ᱚ᱾ ᱚᱱᱟ ᱫᱚ ᱜᱳᱞᱟᱯ ᱵᱟᱜᱟᱱ ᱵᱚᱞᱚ ᱫᱚ ᱱᱤᱥᱤᱫᱽᱫᱷᱚ ᱜᱮᱭᱟ᱾ ᱜᱳᱞᱟᱯ ᱫᱚ ᱦᱳᱭ, ᱱᱤᱥᱤᱫᱽᱫᱷᱚ, ᱚᱸᱰᱮ ᱫᱚ ᱵᱚᱞᱚᱱ ᱵᱟᱨᱚᱱ ᱜᱮᱭᱟ᱾ ᱟᱨ ᱜᱳᱞᱟᱯ ᱜᱮ ᱵᱟᱝ ᱵᱟᱦᱟ ᱟᱠᱟᱱᱟ, ᱱᱚᱣᱟ ᱫᱚ ᱨᱟᱵᱟᱝ ᱫᱤᱱ ᱵᱟᱦᱟᱜᱼᱟ, ᱜᱚᱨᱚᱢ ᱫᱤᱱ ᱫᱚ ᱵᱟᱝ ᱵᱟᱦᱟᱜᱼᱟ᱾ ᱦᱳᱭ, ᱱᱚᱰᱮ ᱫᱚ ᱵᱚᱠᱩᱞ ᱫᱟᱨᱮ, ᱡᱟᱦᱟᱸ ᱵᱚᱠᱩᱞ ᱵᱟᱦᱟᱜᱼᱟ, ᱫᱚᱢᱮ ᱥᱚᱣᱟ᱾ ᱢᱤᱫ ᱫᱷᱟᱣ ᱵᱟᱦᱟᱜᱼᱟ ᱡᱩᱫᱤ ᱵᱟᱝ, ᱠᱚᱴᱷᱤᱱ ᱥᱚᱣᱟ᱾ ᱱᱚᱰᱮ ᱟᱫ ᱢᱟᱸᱫᱟ ᱪᱟᱵᱟ ᱜᱚᱫᱟᱭ᱾ ᱠᱤᱪᱷᱩ ᱫᱤᱱ ᱢᱟᱲᱟᱝ ᱜᱮ ᱵᱟᱦᱟ ᱞᱮᱱᱟ᱾ ᱦᱮᱸ᱾ ᱦᱟᱱᱛᱮ ᱞᱟᱛᱟᱨ ᱥᱮᱫ ᱦᱚᱸ ᱚᱱᱮ ᱥᱩᱴᱤᱝ ᱡᱟᱭᱜᱟ ᱠᱚᱫᱚ ᱵᱷᱟᱜᱮ ᱜᱮ ᱢᱮᱱᱟᱜᱼᱟ, ᱠᱤᱱᱛᱩ ᱛᱟᱦᱮᱱ ᱦᱩᱭᱩᱜᱼᱟ ᱟᱨ ᱛᱟᱲᱟᱢ ᱦᱩᱭᱩᱜᱼᱟ ᱫᱚᱢᱮ᱾ ᱚᱱᱟᱜᱮ ᱠᱟᱹᱴᱤᱡ ᱚᱥᱩᱵᱤᱫᱷᱟ ᱫᱚ᱾ ᱱᱚᱣᱟ ᱫᱚ ᱵᱟᱝᱞᱳ ᱠᱟᱱ ᱛᱟᱠᱚᱣᱟ, ᱚᱱᱟ ᱦᱚᱲ ᱠᱚ ᱵᱟᱥᱟᱜ ᱟᱠᱚ, ᱱᱚᱸᱰᱮ ᱫᱚᱠᱚ ᱛᱟᱦᱮᱱᱟ᱾ ᱚᱱᱟ ᱨᱮᱱᱟᱜ ᱦᱳᱴᱮᱞ ᱞᱮᱠᱟ ᱦᱚᱸᱜᱼᱚ ᱱᱚᱣᱟ ᱚᱲᱟᱜ ᱫᱚ᱾ ᱡᱟᱦᱟᱸᱭ ᱠᱚ ᱫᱟᱬᱟᱱ ᱠᱚ ᱦᱤᱡᱩᱜᱼᱟ, ᱱᱚᱸᱰᱮ ᱠᱚ ᱛᱟᱦᱮᱱᱟ᱾ ᱚᱱᱟ ᱚᱲᱟᱜ ᱠᱟᱱᱟ᱾ ᱫᱮᱞᱟ ᱥᱮ ᱞᱟᱝ ᱫᱮᱡᱚᱜᱼᱟ ᱱᱚᱸᱰᱮ ᱪᱮᱛᱟᱱ ᱨᱮ᱾ ᱧᱮᱞᱟᱞᱟᱝ ᱪᱮᱛᱟᱱ ᱠᱷᱚᱱ᱾ ᱪᱮᱛᱟᱱ ᱠᱷᱚᱱ ᱞᱟᱝ ᱠᱚᱭᱚᱜᱟ, ᱪᱮᱫ ᱠᱚ ᱧᱮᱞ ᱧᱟᱢᱚᱜᱼᱟ᱾ ᱱᱚᱜᱼᱚᱭ ᱥᱤᱲᱤ ᱛᱮ ᱨᱟᱠᱟᱵ ᱠᱟᱹᱱᱟᱹᱧ, ᱨᱟᱠᱟᱵ ᱠᱟᱱᱟᱞᱤᱧ ᱥᱤᱲᱤ ᱛᱮ᱾ ᱫᱮᱠᱷᱤ ᱞᱤᱧ ᱧᱮᱞᱟ ᱪᱮᱛᱟᱱ ᱠᱷᱚᱱ ᱪᱮᱫ ᱧᱮᱞ ᱧᱟᱢᱚᱜ ᱠᱟᱱᱟ᱾ ᱪᱚ ᱥᱮ, ᱦᱟᱱᱮ ᱪᱚᱴ ᱩᱛᱟᱹᱨ ᱞᱟᱝ ᱫᱮᱡᱚᱜᱼᱟ᱾ ᱮ ᱵᱟᱵᱟ ᱨᱮ᱾ ᱦᱤᱡᱩᱜ ᱟᱢ ᱛᱚ? ᱦᱟᱯᱮ ᱤᱧ ᱫᱮᱡ ᱞᱮᱱ ᱜᱮ, ᱩᱱᱤ ᱫᱚ ᱵᱟᱭ ᱫᱮᱡᱚᱜᱼᱟ᱾ ᱤᱧ ᱫᱚ ᱵᱟᱹᱧ ᱫᱮᱡᱚᱜᱼᱟ᱾ ᱪᱚᱴ ᱩᱛᱟᱹᱨ᱾ ᱪᱮᱛᱟᱱ ᱠᱷᱚᱱ ᱠᱚᱭᱚᱜ ᱞᱮᱠᱷᱟᱱ ᱜᱮ ᱵᱚᱦᱚᱜ ᱟᱹᱪᱩᱨᱚᱜ ᱛᱤᱧᱟ᱾ ᱵᱟᱝ ᱟᱹᱪᱩᱨᱚᱜ ᱛᱟᱢᱟ, ᱦᱤᱡᱩᱜ ᱢᱮ᱾ ᱱᱚᱜᱼᱚᱭ ᱪᱮᱛᱟᱱ ᱠᱷᱚᱱᱟᱜ ᱯᱟᱨᱠ ᱧᱮᱞ ᱛᱟᱵᱚᱱ ᱯᱮ᱾ ᱚᱱᱮ ᱱᱚᱜᱼᱚᱭ ᱛᱟᱦᱮᱸ ᱨᱮᱱᱟᱜ ᱚᱲᱟᱜ, ᱚᱱᱟ ᱫᱚ ᱚᱱᱮᱧ ᱩᱫᱩᱜᱟᱫ ᱯᱮᱭᱟ᱾ ᱱᱚᱜᱼᱚᱭ ᱱᱚᱝᱠᱟ ᱱᱩᱠᱩ ᱠᱚ ᱫᱮᱡᱚᱜ ᱠᱟᱱᱟ᱾ ᱚᱸᱰᱮ ᱫᱚᱠᱚ ᱪᱟᱹᱵᱤ ᱠᱟᱫᱟ, ᱵᱟᱠᱚ ᱨᱟᱠᱟᱵ ᱫᱟᱲᱮᱭᱟᱜᱼᱟ᱾ ᱦᱮᱸ, ᱱᱤᱱᱟᱹᱜ ᱴᱟ ᱜᱮ ᱨᱟᱠᱟᱵ ᱜᱟᱱᱚᱜᱼᱟ᱾ ᱚᱸᱰᱮ ᱫᱚ ᱵᱟᱝ ᱫᱮᱡ ᱜᱟᱱᱚᱜᱼᱟ, ᱪᱟᱵᱤ ᱜᱮᱭᱟ ᱚᱱᱟ᱾ কান তুলছে। ᱪᱟᱵᱤ ᱜᱮᱭᱟ᱾ ᱯᱷᱳᱴᱳ ᱦᱚᱸᱠᱚ ᱯᱷᱳᱴᱳᱜ ᱠᱟᱱ ᱜᱮᱭᱟ, ᱛᱟᱦᱮᱸ ᱦᱚᱪᱚᱱ ᱠᱚ᱾ ᱱᱚᱜᱼᱚᱭ ᱟᱬᱜᱚᱭᱮᱱᱟᱹᱧ, ᱪᱮᱛᱟᱱᱤᱧ ᱨᱟᱠᱟᱵ ᱞᱮᱱᱟ᱾ ᱦᱟᱱᱟ ᱱᱟᱛᱮ, ᱦᱟᱱᱮ ᱧᱩᱛ ᱠᱟᱫᱟᱭ ᱯᱩᱨᱟᱹ᱾ ᱟᱫᱚ ᱱᱤᱛᱚᱜ ᱫᱚᱞᱮ ᱪᱟᱞᱟᱜᱼᱟ ᱚᱲᱟᱜ᱾ ᱮᱠᱫᱚᱢ, ᱮᱭ, ᱛᱟᱲᱟᱛᱟᱲᱤ ᱦᱤᱡᱩᱜ ᱯᱮ ᱫᱮᱞᱟ, ᱫᱚᱢᱮ ᱨᱤᱢᱤᱞ ᱠᱟᱫᱟᱭ᱾ ᱫᱚᱢᱮ ᱨᱤᱢᱤᱞ ᱠᱟᱫᱟ᱾ ᱟᱫᱚ ᱱᱤᱛᱚᱜ ᱫᱚ ᱦᱚᱸᱜᱼᱚᱭ ᱧᱮᱞ ᱯᱮ, ᱮᱠᱫᱚᱢ ᱯᱩᱨᱟᱹ ᱦᱮᱸᱫᱮ ᱟᱹᱜᱩ ᱠᱮᱫᱟᱭ᱾ ᱪᱮᱫᱠᱟᱢ ᱵᱩᱡᱽ ᱠᱮᱫᱟ? ᱫᱚᱢᱮ ᱵᱷᱟᱜᱮ, ᱫᱚᱢᱮ ᱵᱷᱟᱜᱮ᱾ ᱵᱷᱟᱜᱮᱢ ᱵᱩᱡᱽ ᱠᱮᱫᱟ ᱫᱟᱬᱟ ᱠᱟᱛᱮ? ᱦᱮᱸ᱾ ᱟᱨ ᱜᱚᱨᱚᱢ ᱠᱟᱱᱟ ᱪᱮᱫ ᱞᱮᱠᱟ? ᱜᱚᱨᱚᱢ ᱛᱮᱫᱚ ᱯᱩᱨᱟᱹ ᱞᱚᱦᱚᱫ ᱟᱠᱟᱱᱟᱞᱮ, ᱛᱩᱯᱩ ᱟᱠᱟᱱ ᱞᱮᱠᱟ᱾ ᱟᱨ ᱨᱤᱢᱤᱞ ᱠᱟᱫᱟᱭ ᱥᱮ ᱫᱚᱢᱮ? ᱨᱤᱢᱤᱞ ᱠᱟᱫᱟᱭ, ᱧᱩᱛ ᱟᱹᱜᱩᱭᱮᱫᱟᱭ ᱯᱩᱨᱟᱹ᱾ ᱧᱩᱛ ᱟᱹᱜᱩᱭᱮᱫᱟ, ᱟᱫᱚ ᱵᱚᱛᱚᱨ ᱛᱮ ᱱᱤᱛᱚᱜ ᱫᱚᱞᱮ, ᱟᱫᱚ ᱞᱮ ᱚᱲᱟᱜ ᱞᱮ ᱨᱩᱣᱟᱹᱲᱟ᱾ ᱟᱫᱚ ᱱᱤᱛᱚᱜ ᱫᱚ ᱫᱟᱜ ᱠᱚ ᱧᱟᱢ ᱞᱮᱭᱟ ᱱᱟᱠᱷᱟᱱ᱾ ᱢᱟ, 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 ᱪᱤᱠᱟᱹᱭ ᱫᱟᱵᱤᱱ? ᱮᱭ, ᱪᱤᱠᱟᱹᱭ ᱫᱟᱢ? ᱱᱚᱜᱼᱚᱭ ᱟᱫᱚ ᱪᱟ ᱧᱩ ᱠᱟᱛᱮ ᱞᱮ ᱪᱟᱞᱟᱜᱼᱟ᱾ ᱱᱚᱰᱮ ᱪᱟ ᱞᱮ ᱧᱩᱭᱟ, ᱟᱫᱚ ᱚᱲᱟᱜ ᱞᱮ ᱪᱟᱞᱟᱜᱼᱟ᱾